9 ᱟᱜᱚᱥᱴ ᱵᱤᱥᱣᱚ ᱟᱹᱫᱤᱵᱟᱹᱥᱤ ᱫᱤᱵᱚᱥ᱾ ᱥᱟᱭ ᱥᱟᱭ ᱫᱩᱞᱟᱹᱲ ᱡᱚᱦᱟᱨ᱾ ᱛᱮᱦᱮᱧᱟᱜ ᱵᱷᱤᱰᱤᱭᱳ ᱫᱚ ᱱᱚᱣᱟ ᱵᱤᱥᱚᱭ ᱨᱮᱜᱮ ᱵᱚᱱ ᱧᱮᱞᱟ᱾ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮ ᱜᱟᱹᱵᱤ ᱨᱟᱥᱟ ᱯᱮ ᱵᱟᱰᱟᱭ ᱧᱟᱢᱟ᱾ ᱛᱚ ᱫᱮᱞᱟ ᱵᱚᱱ ᱧᱮᱞ ᱞᱮᱜᱮ᱾ ᱤᱝᱨᱮᱡᱤ ᱨᱮᱭᱟᱜ ᱱᱮᱴᱤᱵᱷ ᱥᱚᱵᱫᱚ ᱢᱩᱞ ᱱᱤᱣᱟᱥᱤ ᱞᱟᱹᱜᱤᱫ ᱥᱚᱝᱭᱩᱠᱛᱚ ᱦᱩᱭᱩᱜ ᱠᱟᱱᱟ᱾ ᱤᱝᱨᱮᱡᱤ ᱨᱮᱭᱟᱜ ᱴᱨᱟᱭᱵᱟᱞ ᱥᱚᱵᱫᱚ ᱨᱮᱭᱟᱜ ᱢᱟᱱᱮ ᱢᱩᱞ ᱱᱤᱣᱟᱥᱤ ᱵᱟᱝ ᱦᱩᱭᱩᱜ ᱠᱟᱱᱟ᱾ ᱴᱨᱟᱭᱵᱟᱞ ᱨᱮᱭᱟᱜ ᱢᱟᱱᱮ ᱫᱚ ᱦᱩᱭᱩᱜ ᱠᱟᱱᱟ ᱡᱚᱱᱡᱟᱛᱤ᱾ 9 ᱟᱜᱚᱥᱴ ᱵᱤᱥᱣᱚ ᱡᱚᱱᱡᱟᱛᱤ ᱫᱤᱵᱚᱥ ᱢᱟᱱᱟᱣ ᱦᱩᱭᱩᱜ ᱠᱟᱱᱟ᱾ ᱵᱤᱥᱣᱚ ᱡᱚᱱᱡᱟᱛᱤ ᱫᱤᱵᱚᱥ ᱵᱟᱝᱠᱷᱟᱱ ᱵᱤᱥᱣᱚ ᱨᱮᱱ ᱥᱟᱱᱟᱢ ᱡᱚᱱᱡᱟᱛᱤ ᱠᱚᱣᱟᱜ ᱫᱤᱵᱚᱥ᱾ ᱡᱚᱱᱡᱟᱛᱤ ᱫᱚ ᱟᱹᱫᱤᱵᱟᱹᱥᱤ ᱦᱚᱸᱵᱚᱱ ᱢᱮᱛᱟᱜ ᱠᱟᱱᱟ᱾ ᱟᱹᱫᱤᱵᱟᱹᱥᱤ ᱢᱟᱱᱮ ᱫᱚ ᱟᱹᱫ ᱠᱷᱚᱱ ᱡᱟᱦᱟᱸ ᱨᱮᱭ ᱛᱟᱦᱮᱱ᱾ ᱵᱤᱥᱣᱚ ᱟᱹᱫᱤᱵᱟᱹᱥᱤ ᱫᱤᱵᱚᱥ ᱨᱮᱭᱟᱜ ᱢᱟᱱᱟᱣ ᱫᱚ 9 ᱟᱜᱚᱥᱴ 1994 ᱠᱷᱚᱱ ᱥᱚᱝᱭᱩᱠᱛᱚ ᱨᱟᱥᱴᱨᱚ ᱥᱚᱝᱜᱷ ᱫᱚᱭ ᱮᱦᱚᱵ ᱟᱠᱟᱫᱟ, ᱡᱟᱦᱟᱸ ᱫᱚ 9 ᱟᱜᱚᱥᱴ 1982 ᱥᱟᱞᱮ ᱡᱮᱱᱮᱵᱷᱟ ᱨᱮ ᱥᱚᱨᱵᱚᱯᱨᱚᱛᱷᱚᱢ UNO ᱫᱚᱭ ᱟᱹᱫᱤᱵᱟᱹᱥᱤ ᱠᱚᱣᱟᱜ ᱢᱟᱱᱣᱤ ᱚᱫᱷᱤᱠᱟᱨ ᱨᱮᱭᱟᱜ ᱮ ᱜᱟᱞᱢᱟᱨᱟᱣ ᱞᱮᱫᱟ᱾ ᱛᱟᱭᱱᱚᱢ ᱛᱮ 13 ᱥᱮᱯᱴᱮᱢᱵᱚᱨ 2007 ᱦᱤᱞᱳᱜ UNO ᱫᱚ ᱟᱹᱫᱤᱵᱟᱹᱥᱤ ᱚᱫᱷᱤᱠᱟᱨ ᱜᱷᱳᱥᱱᱟ ᱯᱚᱛᱨᱚ ᱫᱚᱭ ᱡᱟᱹᱨᱤ ᱟᱠᱟᱫᱟ᱾ ᱫᱷᱟᱹᱨᱛᱤ ᱨᱮ ᱟᱹᱫᱤᱵᱟᱹᱥᱤ ᱟᱯᱱᱟᱨ ᱚᱫᱷᱤᱠᱟᱨ ᱥᱟᱢᱟᱡᱤᱠ, ᱫᱷᱟᱨᱢᱤᱠ, ᱟᱨᱛᱷᱤᱠ, ᱥᱮᱪᱪᱷᱚᱱᱤᱠ ᱟᱨ ᱨᱟᱡᱽᱱᱤᱛᱤᱠ ᱞᱟᱹᱜᱤᱫ ᱢᱟᱱ ᱥᱚᱢᱢᱟᱱ ᱛᱮ ᱞᱟᱹᱲᱦᱟᱹᱭ ᱠᱚ ᱮᱦᱚᱵ ᱞᱮᱫᱟ ᱟᱨ ᱟᱹᱫᱤᱵᱟᱹᱥᱤ ᱠᱚ ᱡᱩᱢᱤᱫ ᱱᱟ, ᱟᱠᱚᱣᱟᱜ ᱦᱚᱠ ᱟᱹᱭᱫᱟᱹᱨ ᱠᱚ ᱦᱟᱛᱟᱣ ᱠᱮᱫᱟ ᱥᱮᱠᱚ ᱡᱤᱛᱠᱟᱹᱨ ᱱᱟ᱾ ᱟᱭᱢᱟ ᱫᱤᱥᱚᱢ ᱨᱮ ᱨᱚᱝ ᱨᱮᱭᱟᱜ ᱢᱟᱱᱮ ᱱᱚᱥᱞ ᱵᱷᱮᱫᱽᱵᱷᱟᱣ ᱟᱹᱰᱤ ᱜᱮ ᱪᱟᱞᱟᱜ ᱠᱟᱱ ᱛᱟᱦᱮᱱ᱾ ᱚᱱᱟᱛᱮ ᱚᱸᱰᱮᱱ ᱠᱚ ᱟᱹᱫᱤᱵᱟᱹᱥᱤ ᱫᱚ ᱪᱮᱫ ᱚᱫᱷᱤᱠᱟᱨ ᱦᱚᱸ ᱵᱟᱠᱚ ᱧᱟᱢ ᱠᱟᱱ ᱛᱟᱦᱮᱱᱟ᱾ ᱡᱮᱞᱮᱠᱟ ᱵᱷᱟᱨᱚᱛ, ᱫᱚᱠᱠᱷᱤᱱ ᱟᱯᱷᱨᱤᱠᱟ, ᱟᱢᱮᱨᱤᱠᱟ ᱮᱢᱟᱱ ᱮᱢᱟᱱ ᱫᱤᱥᱚᱢ ᱨᱮ᱾ ᱵᱷᱟᱨᱚᱛ ᱫᱤᱥᱚᱢ ᱟᱹᱫᱤᱵᱟᱹᱥᱤ ᱢᱩᱞᱵᱟᱥᱤ ᱨᱮᱱ ᱢᱟᱦᱟᱱᱟᱭᱚᱠ ᱫᱚ ᱛᱟᱦᱮᱸ ᱠᱟᱱᱟ ᱵᱟᱵᱟ ᱥᱟᱦᱮᱵᱽ ᱰᱚᱠᱴᱚᱨ ᱵᱷᱤᱢᱨᱟᱣ ᱟᱢᱵᱮᱰᱠᱚᱨ᱾ ᱫᱚᱠᱷᱤᱱ ᱟᱯᱷᱨᱤᱠᱟ ᱫᱤᱥᱚᱢ ᱨᱮᱱ ᱟᱹᱫᱤᱵᱟᱹᱥᱤ ᱢᱟᱦᱟᱱᱟᱭᱚᱠ ᱱᱮᱞᱥᱚᱱ ᱢᱟᱱᱰᱮᱞᱟ ᱟᱨ ᱟᱢᱮᱨᱤᱠᱟ ᱨᱮᱱ ᱟᱹᱫᱤᱵᱟᱹᱥᱤ ᱢᱩᱞᱵᱟᱹᱥᱤ ᱢᱟᱦᱟᱱᱟᱭᱚᱠ ᱫᱚ ᱰᱚᱠᱴᱚᱨ ᱢᱟᱨᱴᱤᱱ ᱞᱩᱛᱷᱟᱨ ᱠᱤᱝ ᱡᱩᱱᱤᱭᱚᱨ᱾ ᱢᱮᱱᱠᱷᱟᱱ ᱠᱟᱨᱞ ᱢᱟᱨᱠᱥ ᱮ ᱢᱮᱱ ᱮᱫᱟ, ᱫᱷᱟᱹᱨᱛᱤ ᱨᱮᱱ ᱢᱟᱦᱟᱱᱟᱭᱚᱠ ᱥᱤᱫᱩ ᱢᱩᱨᱢᱩ ᱟᱹᱭᱩᱨ ᱛᱮ ᱥᱟᱱᱛᱷᱟᱞ ᱦᱩᱞ ᱠᱟᱱᱟ, ᱠᱟᱨᱚᱱ ᱟᱹᱫᱤᱵᱟᱹᱥᱤ ᱚᱫᱷᱤᱠᱟᱨ ᱞᱟᱹᱜᱤᱫ ᱥᱚᱨᱵᱚᱯᱨᱚᱛᱷᱚᱢ ᱥᱟᱱᱛᱷᱟᱞ ᱦᱩᱞ ᱦᱩᱭ ᱞᱮᱱᱟ ᱟᱨ ᱠᱚ ᱡᱤᱛᱠᱟᱹᱨ ᱮᱱᱟ᱾ ᱩᱭᱦᱟᱹᱨ ᱦᱤᱡᱩᱜᱼᱟ ᱟᱢᱮᱨᱤᱠᱟ ᱨᱮᱱᱟᱜ ᱣᱟᱥᱤᱝᱴᱚᱱ ᱨᱮᱭᱟᱜ ᱠᱟᱛᱷᱟ, ᱡᱟᱦᱟᱸ ᱫᱚ 300 ᱥᱮᱨᱢᱟ ᱠᱷᱚᱱ ᱜᱩᱞᱟᱢ ᱟᱹᱫᱤᱵᱟᱹᱥᱤ ᱪᱮᱫ ᱞᱮᱠᱟ ᱠᱩᱠᱢᱩ ᱠᱟᱛᱷᱟᱭ ᱞᱟᱹᱭ ᱟᱸᱡᱚᱢᱟᱫ ᱠᱚᱣᱟ᱾ 28 ᱟᱜᱚᱥᱴ 1963 ᱥᱟᱞᱮ ᱨᱮ ᱰᱚᱠᱴᱚᱨ ᱢᱟᱨᱴᱤᱱ ᱞᱩᱛᱷᱟᱨ ᱠᱤᱝ ᱟᱨ ᱡᱩᱢᱤᱫ ᱠᱟᱛᱮ ᱠᱚ ᱡᱤᱛᱠᱟᱹᱨ ᱮᱱᱟ᱾ ᱚᱱᱠᱟᱜᱮ ᱫᱚᱠᱷᱤᱱ ᱟᱯᱷᱨᱤᱠᱟ ᱨᱮᱱ ᱱᱮᱞᱥᱚᱱ ᱢᱟᱱᱰᱮᱞᱟᱣᱟᱜ ᱠᱟᱛᱷᱟ ᱵᱚᱱ ᱩᱭᱦᱟᱹᱨ ᱞᱮᱠᱷᱟᱱ, ᱱᱮᱞᱥᱚᱱ ᱢᱟᱱᱰᱮᱞᱟ ᱫᱚ ᱦᱮᱸᱫᱮ ᱦᱚᱲᱮ ᱛᱟᱦᱮᱸ ᱠᱟᱱᱟ ᱟᱨ ᱚᱸᱰᱮᱱ ᱠᱚ ᱮᱥᱮᱞ ᱦᱚᱲ ᱥᱟᱶ ᱵᱤᱫᱽᱨᱳᱦ ᱮᱦᱚᱵ ᱠᱮᱫᱟᱭ᱾ ᱠᱟᱨᱚᱱ ᱦᱮᱸᱫᱮ ᱦᱚᱲ ᱠᱚ ᱦᱚᱠ ᱟᱹᱭᱫᱟᱹᱨ ᱵᱟᱠᱚ ᱮᱢᱟ ᱠᱚ ᱠᱟᱱ ᱛᱟᱦᱮᱱ᱾ ᱱᱮᱞᱥᱚᱱ ᱢᱟᱱᱰᱮᱞᱟ ᱫᱚ ᱵᱤᱫᱽᱨᱳᱦ ᱠᱟᱨᱚᱱ ᱛᱮ 20 ᱥᱟᱞ ᱠᱚ ᱡᱮᱞ ᱠᱮᱫᱮᱭᱟ ᱟᱨ 20 ᱥᱟᱞ ᱛᱟᱭᱱᱚᱢ ᱡᱮᱞ ᱠᱷᱚᱱ ᱩᱰᱩᱠ ᱠᱟᱛᱮ ᱨᱟᱥᱴᱨᱚᱯᱚᱛᱤ ᱠᱚ ᱵᱮᱱᱟᱣ ᱠᱮᱫᱮᱭᱟ᱾ ᱵᱷᱟᱨᱚᱛ ᱫᱤᱥᱚᱢ ᱨᱮᱱ ᱢᱟᱦᱟᱱ ᱥᱚᱠᱛᱤᱥᱟᱞᱤ ᱵᱩᱫᱽᱫᱷᱤᱡᱤᱵᱤ ᱵᱤᱪᱟᱨᱚᱠ, ᱡᱟᱦᱟᱸ ᱫᱚ ᱜᱚᱴᱟ ᱫᱤᱥᱚᱢ ᱨᱮ ᱵᱤᱪᱟᱹᱨ ᱮ ᱦᱟᱢᱮᱴ ᱟᱠᱟᱫᱟ, ᱜᱚᱛᱚᱢ ᱵᱩᱫᱽᱫᱷ᱾ ᱚᱱᱠᱟᱜᱮ ᱵᱷᱟᱨᱚᱛ ᱨᱚᱛᱱᱚ ᱵᱟᱵᱟ ᱥᱟᱦᱮᱵᱽ ᱰᱚᱠᱴᱚᱨ ᱵᱷᱤᱢᱨᱟᱣ ᱟᱢᱵᱮᱰᱠᱚᱨ, ᱡᱟᱦᱟᱸ ᱫᱚ ᱪᱟᱢᱟᱨ ᱟᱹᱫᱤᱵᱟᱹᱥᱤᱭ ᱛᱟᱦᱮᱸ ᱠᱟᱱᱟ ᱟᱨ ᱱᱤᱛᱚᱜ ᱵᱷᱟᱨᱚᱛ ᱨᱮᱱ ᱟᱹᱫᱤᱵᱟᱹᱥᱤ ᱱᱩᱭᱟᱜ ᱯᱩᱛᱷᱤ ᱚᱞᱟᱜ ᱭᱟᱱᱤ ᱵᱷᱟᱨᱛᱤᱭᱚ ᱥᱚᱝᱵᱤᱫᱷᱟᱱ ᱚᱫᱷᱤᱠᱟᱨ ᱨᱮᱜᱮ ᱵᱚ ᱞᱟᱹᱲᱦᱟᱹᱭ ᱠᱟᱱᱟ᱾ ᱢᱮᱱ ᱜᱟᱱᱚᱜᱼᱟ, ᱱᱤᱛ ᱦᱚᱸ ᱵᱟᱵᱟ ᱥᱟᱦᱮᱵᱽ ᱜᱮ ᱟᱹᱫᱤᱵᱟᱹᱥᱤ ᱢᱩᱞᱵᱟᱥᱤ ᱞᱟᱹᱜᱤᱫ ᱫᱚᱭ ᱞᱟᱹᱲᱦᱟᱹᱭ ᱠᱟᱱᱟ᱾ ᱱᱚᱛᱮ ᱟᱨᱦᱚᱸ ᱩᱭᱦᱟᱹᱨ ᱦᱤᱡᱩᱜᱼᱟ, ᱟᱹᱫᱤᱵᱟᱹᱥᱤ ᱢᱩᱱᱰᱟ ᱞᱟᱹᱜᱤᱫ ᱵᱤᱨᱥᱟ ᱢᱩᱱᱰᱟ 1897 ᱥᱟᱞᱮ ᱨᱮ ᱩᱞᱜᱩᱞᱟᱱ ᱮ ᱮᱦᱚᱵ ᱠᱮᱫᱟ ᱟᱨ 1908 ᱨᱮ CNT ᱠᱟᱹᱱᱩᱱ ᱵᱮᱱᱟᱣᱱᱟ᱾ ᱥᱟᱱᱛᱷᱟᱞ ᱠᱚᱨᱮᱱ ᱛᱤᱞᱠᱟ ᱢᱩᱨᱢᱩ 1784 ᱨᱮ ᱠᱞᱤᱯᱞᱮᱱᱰ ᱤᱝᱨᱮᱡᱽ ᱥᱟᱦᱮᱵᱽ ᱮ ᱛᱩᱧ ᱜᱚᱡ ᱞᱮᱫᱮᱭᱟ᱾ ᱟᱵᱚᱨᱮᱱ ᱵᱤᱨ ᱵᱷᱟᱝᱴᱟ ᱥᱤᱫᱩ ᱢᱩᱨᱢᱩ ᱟᱹᱭᱩᱨ ᱛᱮ 30 ᱡᱩᱱ 1855 ᱨᱮ ᱥᱟᱱᱛᱷᱟᱞ ᱦᱩᱞ ᱮᱦᱚᱵ ᱞᱮᱱᱟ ᱟᱨ 22 ᱰᱤᱥᱮᱢᱵᱚᱨ 1855 ᱥᱟᱞᱮ ᱨᱮ ᱥᱟᱱᱛᱷᱟᱞ ᱯᱟᱨᱜᱟᱱᱟ ᱫᱤᱥᱚᱢ ᱵᱚᱱ ᱧᱟᱢ ᱠᱮᱫᱟ᱾ ᱚᱱᱠᱟ ᱜᱮ ᱱᱤᱛᱚᱜ ᱟᱜ ᱥᱚᱢᱚᱭ ᱞᱮᱠᱟᱛᱮ ᱟᱹᱫᱤᱵᱟᱹᱥᱤ ᱥᱟᱱᱛᱷᱟᱞ ᱠᱚᱣᱟᱜ ᱦᱩᱞ ᱫᱚᱭ ᱮᱦᱚᱵ ᱟᱠᱟᱫᱟᱭ ᱫᱤᱥᱚᱢ ᱜᱚᱢᱠᱮ ᱥᱟᱞᱠᱷᱟᱱ ᱢᱩᱨᱢᱩ᱾